ᱯᱟᱥ ᱮᱱᱟ᱾ ᱚ, ᱵᱤᱰᱟᱹᱣ ᱨᱮ? ᱦᱳᱭ᱾ ᱦᱮᱸ, ᱟᱫᱚ? ᱱᱚᱝᱠᱟᱱ ᱡᱟᱶᱟᱭ ᱠᱚᱲᱟ, ᱦᱮᱸ᱾ ᱟᱵᱚ ᱜᱷᱟᱨᱚᱸᱡᱽ ᱨᱮ ᱡᱩᱫᱤ ᱞᱟᱹᱜᱤᱫ ᱟᱹᱰᱤ ᱤᱱᱟᱹᱜᱮ ᱨᱚᱲ ᱢᱮ ᱢᱟᱨᱟᱝᱵᱟ, ᱩᱱᱤ ᱫᱚ ᱡᱟᱶᱟᱭ ᱠᱚᱲᱟ ᱵᱚᱱ ᱵᱮᱱᱟᱣᱮᱭᱟ, ᱥᱤᱫᱷᱟᱹ ᱥᱤᱫᱷᱟᱹ ᱠᱟᱛᱷᱟ ᱨᱚᱲ ᱢᱮ᱾ ᱮᱱᱛᱮ ᱨᱚᱲ ᱛᱟᱞᱟᱨᱮ ᱮᱱᱛᱮ ᱤᱧ ᱦᱚᱸ ᱫᱤᱠᱠᱟᱛ ᱤᱧ ᱪᱤᱠᱟᱹᱛᱮ ᱢᱟᱨᱟᱝ ᱮᱢ ᱠᱩᱥᱤᱭᱟᱫᱮ ᱱᱩᱭ ᱨᱚᱸᱜᱟ ᱢᱟᱨᱟᱝᱵᱟ? ᱠᱟᱛᱷᱟ ᱜᱮ ᱦᱟᱲᱟᱢ ᱜᱮᱭᱟ, ᱚᱱᱟ ᱫᱚ ᱟᱞᱚᱢ ᱨᱚᱲ ᱵᱟᱲᱟᱭᱟ ᱥᱮ᱾ ᱚ, ᱞᱟᱹᱭ ᱢᱮ᱾ ᱟᱨ ᱢᱟᱱᱮ ᱤᱧ ᱩᱱᱠᱩ ᱚᱲᱟᱜ ᱪᱟᱞᱟᱜ ᱦᱩᱭᱩᱜ ᱛᱤᱧᱟᱹ, ᱦᱮᱸ? ᱴᱷᱤᱠ ᱜᱮᱭᱟ? ᱩᱱᱠᱩ ᱚᱲᱟᱜ ᱤᱧ ᱪᱟᱞᱟᱜᱼᱟ, ᱪᱟᱞᱟᱣ ᱠᱟᱛᱮ ᱩᱱᱠᱩ ᱚᱲᱟᱜ ᱚᱠᱟᱨᱮ ᱢᱮᱱᱟᱜᱼᱟ, ᱚᱠᱟ ᱴᱷᱮᱱ ᱦᱮᱱᱟᱜᱼᱟ, ᱚᱠᱟ ᱠᱚᱱᱟ ᱨᱮ ᱢᱮᱱᱟᱜ ᱛᱟᱠᱚᱣᱟ, ᱥᱮᱸᱫᱽᱨᱟ ᱟᱹᱛᱩ ᱠᱟᱛᱮ ᱩᱱᱤ ᱟᱡ ᱵᱟᱵᱟ ᱱᱤᱭᱟᱹ ᱠᱷᱚᱵᱚᱨ ᱫᱚᱧ ᱞᱟᱹᱭ ᱦᱚᱴᱚ ᱟᱭᱟ᱾ ᱤᱧ ᱪᱟᱞᱟᱜ ᱠᱟᱱᱟ, ᱦᱮᱸ? ᱢᱟ᱾ ᱟᱢ ᱮᱢᱟᱞᱟᱝ ᱠᱩᱞ ᱠᱮᱫᱮ᱾ ᱦᱳᱭ ᱛᱚ, ᱢᱟᱥᱮ, ᱚᱠᱟ ᱱᱚᱲᱟ ᱨᱮ ᱡᱩᱫᱤ ᱵᱤᱴᱤ ᱵᱟᱯᱞᱟ ᱦᱩᱭ ᱞᱮᱱ ᱠᱷᱟᱡ, ᱚᱱᱟ ᱢᱟ ᱟᱹᱰᱤ ᱵᱷᱟᱹᱜᱤ ᱠᱟᱛᱷᱟ ᱜᱮ᱾ ᱰᱟᱭᱱᱤ, ᱵᱷᱟᱵᱤ, ᱟᱵᱮᱱ ᱱᱚᱰᱮ ᱫᱷᱟᱲᱟᱲᱤ ᱥᱤᱫᱷᱟ ᱢᱮᱱᱟᱜ ᱵᱮᱱᱟ᱾ ᱵᱟᱵᱮᱱ ᱵᱟᱲᱟᱭᱟ ᱤᱧ ᱚᱠᱟᱛᱮ ᱪᱟᱞᱟᱣ ᱦᱩᱭᱩᱜ ᱛᱤᱧᱟ? ᱮ ᱵᱤᱴᱤ, ᱵᱟᱰᱟᱭ ᱜᱮ, ᱡᱟᱢᱟ ᱠᱚᱞᱮᱡᱽ ᱛᱮ ᱪᱟᱞᱟᱣ ᱦᱩᱭᱩᱜ ᱠᱟᱱᱟ᱾ ᱩᱥᱟᱹᱨᱟ ᱨᱮ ᱫᱟᱠᱟ ᱫᱚ ᱡᱚᱢ ᱵᱟᱲᱟ ᱠᱟᱛᱮ ᱟᱨ ᱠᱚᱞᱮᱡᱽ ᱛᱮ ᱪᱟᱞᱟᱜ᱾ ᱦᱳᱭ ᱵᱤᱴᱤ, ᱤᱧ ᱫᱚᱧ ᱵᱟᱰᱟᱭ ᱜᱮᱭᱟ, ᱟᱢ ᱫᱚ ᱜᱷᱟᱥ ᱜᱮ ᱦᱚᱨᱤᱱ ᱜᱮ ᱵᱟᱢ ᱥᱟᱵᱟ᱾ ᱚᱱᱟ ᱤᱭᱟᱹᱛᱮ ᱞᱟᱦᱟ ᱨᱮᱜᱮ ᱡᱚᱛᱚᱣᱟᱜ ᱤᱧ ᱥᱟᱹᱛ ᱟᱠᱟᱫᱟ᱾ ᱥᱟᱹᱛ ᱠᱟᱫᱟᱢ? ᱫᱮᱞᱟ ᱩᱥᱟᱹᱨᱟ ᱛᱮ᱾ ᱦᱮᱸ, ᱫᱮᱞᱟ᱾ ᱫᱮᱞᱟ ᱨᱮ, ᱞᱚᱜᱚᱱ ᱪᱟᱵᱟ᱾ ᱵᱟᱝ, ᱵᱟᱝ, ᱤᱧ ᱫᱚ ᱪᱟᱯᱲᱟ ᱢᱟᱥᱮ, ᱩᱱᱤ ᱵᱷᱤᱛᱨᱤ ᱨᱮ ᱛᱟᱦᱮᱸ ᱠᱟᱱ ᱠᱷᱟᱹᱛᱤᱨ ᱤᱧ ᱵᱩᱡᱷᱟᱹᱣᱮᱫ ᱠᱟᱱ ᱛᱟᱦᱮᱱᱟ᱾ ᱵᱟᱝᱟ, ᱤᱧ ᱥᱟᱶᱛᱮ ᱤᱧ ᱦᱚᱸᱧ ᱡᱩᱢᱤᱫ ᱜᱮᱭᱟ᱾ ᱤᱧ ᱩᱱᱤ ᱵᱷᱤᱛᱨᱤ ᱨᱮ ᱡᱟᱦᱟᱸ ᱠᱚ ᱛᱟᱦᱮᱸ ᱠᱟᱱ, ᱡᱟᱦᱟᱸ ᱠᱚ ᱦᱮᱡ ᱛᱚᱨᱟ ᱞᱮᱠᱷᱟᱱ ᱜᱮ, ᱫᱟᱫᱟ, ᱫᱟᱫᱟ ᱠᱟᱛᱮ ᱛᱤᱱᱟᱹᱜ ᱱᱟᱯᱟᱭ ᱦᱚᱦᱚᱭᱮ ᱠᱟᱱ ᱛᱟᱦᱮᱱᱟ᱾ ᱮᱱᱮᱡ ᱥᱮᱨᱣᱟ ᱦᱤᱡᱩᱜ ᱠᱟᱱ ᱛᱟᱦᱮᱱᱟ᱾ ᱮᱢᱚᱱ, ᱮᱢᱚᱱ ᱤᱧᱟᱹᱜ ᱚᱲᱟᱜ ᱨᱮᱜᱮ ᱵᱚᱞᱚ ᱟᱠᱟᱫ᱾ ᱢᱤᱫ ᱢᱤᱫ ᱛᱮ ᱡᱚᱛᱚ ᱢᱤᱫ ᱪᱟᱵᱟ ᱠᱮᱫ ᱠᱚᱣᱟ ᱪᱟᱸᱫᱳ ᱵᱚᱸᱜᱟ᱾ ᱢᱤᱫ ᱢᱤᱫ ᱛᱮ ᱡᱚᱛᱚ ᱢᱤᱫ ᱪᱟᱵᱟ ᱠᱮᱫ ᱠᱚᱣᱟ᱾ ᱪᱮᱫ ᱠᱚᱨᱮ? ᱚᱸᱰᱮ ᱠᱷᱚᱱ ᱦᱚᱸ ᱩᱱᱤ ᱠᱤᱥᱟᱹᱬ ᱦᱚᱲ ᱫᱚ ᱛᱚᱵᱮ ᱠᱷᱚᱱ ᱦᱚᱸ ᱵᱷᱩᱜᱤ ᱜᱮᱭᱟ᱾ ᱱᱤᱭᱟᱹ ᱫᱷᱟᱹᱨᱛᱤ ᱯᱩᱨᱤ ᱨᱮ ᱡᱩᱫᱤ ᱵᱟᱧᱪᱟᱣ ᱦᱩᱭᱩᱜ ᱠᱷᱟᱱ, ᱛᱚᱵᱮ ᱛᱮᱜᱮ ᱟᱹᱥᱩᱞᱚᱜ ᱦᱩᱭᱩᱜᱼᱟ ᱟᱨ ᱵᱟᱧᱪᱟᱣ ᱦᱩᱭᱩᱜᱼᱟ᱾ ᱤᱱᱟᱹ ᱛᱚᱵᱮ ᱛᱮ ᱚᱠᱚᱭ ᱦᱚᱸ ᱱᱚᱣᱟ ᱫᱷᱟᱹᱨᱛᱤ ᱯᱩᱨᱤ ᱨᱮ ᱚᱠᱚᱭ ᱦᱚᱸ ᱡᱚᱢᱟᱜ ᱵᱟᱭ ᱮᱢᱟᱢᱟ ᱟᱨ ᱚᱠᱚᱭ ᱦᱚᱸ ᱵᱟᱭ ᱮᱢᱟᱢᱟ᱾ ᱵᱟᱰᱟᱭ ᱠᱟᱹᱧ, ᱚᱱᱟ ᱵᱟᱡᱟᱨ ᱪᱟᱞᱟᱣ ᱞᱮᱠᱷᱟᱱ ᱚᱸᱰᱮ ᱢᱤᱫ ᱠᱤᱥᱟᱹᱬ ᱢᱮᱱᱟᱭᱟ᱾ ᱩᱱᱤ ᱠᱤᱥᱟᱹᱬ ᱴᱷᱮᱱ ᱪᱟᱞᱟᱣ ᱞᱮᱠᱷᱟᱱ ᱛᱚᱵᱮ ᱴᱟᱠᱟ ᱛᱮ ᱢᱮᱛᱟᱭ ᱠᱷᱟᱱ ᱟᱥᱮ ᱤᱢᱟᱹᱧ ᱜᱮᱭᱟ ᱠᱟᱹᱢᱤ᱾ ᱵᱟᱝᱟ, ᱩᱱᱤ ᱠᱤᱥᱟᱹᱬ ᱴᱷᱮᱱ ᱜᱤᱧ ᱞᱟᱦᱟ ᱞᱮᱱ ᱜᱮᱭᱟ᱾ ᱠᱟᱹᱢᱤ ᱨᱮᱱᱟᱜ ᱠᱟᱛᱷᱟ ᱫᱚ ᱩᱱᱤ ᱠᱤᱥᱟᱹᱬ ᱴᱷᱮᱱ ᱜᱤᱧ ᱵᱷᱮᱡᱟᱭᱟ᱾ ᱠᱟᱹᱢᱤ ᱠᱟᱛᱮ ᱜᱮ ᱡᱤᱱᱫᱮᱜᱤ ᱫᱚ ᱯᱟᱨᱚᱢ ᱦᱩᱭᱩᱜᱼᱟ᱾ ᱵᱟᱝᱟ, ᱩᱥᱟᱹᱨᱟ ᱜᱮ ᱪᱟᱞᱟᱣ ᱞᱮᱱ ᱜᱮ᱾ ᱯᱩᱱ ᱠᱟᱴᱟ ᱦᱚᱲ᱾ ᱯᱩᱱ ᱠᱟᱴᱟ ᱦᱚᱲ? ᱚᱠᱟ ᱞᱮᱠᱟ ᱢᱮᱱ ᱫᱟᱭᱟ? ᱦᱚᱲ ᱫᱚ ᱯᱩᱱ ᱠᱟᱴᱟ, ᱯᱩᱱᱭᱟ ᱠᱟᱴᱟ ᱢᱮᱱᱟᱜ ᱛᱟᱠᱚᱣᱟ ᱥᱮ ᱪᱮᱫ? ᱤᱧᱟᱹᱜ ᱫᱚ ᱯᱮᱭᱟ ᱢᱮᱱᱟᱜᱼᱟ᱾ ᱯᱮᱭᱟ? ᱦᱚᱸ, ᱢᱟᱱᱮ ᱟᱢᱟᱜ ᱞᱤᱴᱠᱩᱴᱟᱹ ᱫᱚ ᱟᱨ ᱵᱟᱝ ᱪᱟᱵᱟ ᱞᱮᱱᱟ᱾ ᱟᱪᱪᱷᱟ, ᱢᱟᱥᱮ ᱞᱟᱹᱭ ᱢᱮ, ᱞᱟᱹᱴᱩ ᱫᱚ ᱵᱟᱢ ᱦᱮᱡ ᱵᱟᱲᱟᱜ? ᱵᱟᱹᱧ ᱦᱮᱡ ᱵᱟᱲᱟᱜ ᱠᱟᱱᱟ, ᱦᱩᱞᱤᱜ ᱠᱟᱱᱟ ᱯᱮ ᱥᱮ ᱪᱮᱫ ᱵᱚᱞᱮ? ᱦᱮᱸ, ᱦᱮᱸ᱾ ᱪᱮᱫ ᱠᱚᱢ ᱫᱤᱥᱟᱹ ᱟᱹᱜᱩ ᱠᱟᱫᱟ? ᱚ, ᱫᱤᱥᱟᱹ ᱫᱚ ᱨᱟᱹᱥᱠᱟᱹ ᱨᱮᱭᱟᱜ ᱠᱷᱚᱵᱚᱨ ᱜᱮ᱾ ᱨᱟᱹᱥᱠᱟᱹ ᱨᱮᱭᱟᱜ ᱠᱷᱚᱵᱚᱨ? ᱦᱮᱸ, ᱪᱮᱫᱟᱜ ᱥᱮ ᱩᱱᱤ ᱨᱟᱡᱮᱱ ᱥᱚᱨᱮᱱ ᱨᱮᱱ ᱠᱩᱲᱤ, ᱦᱮᱸ, ᱦᱮᱸ᱾ ᱟᱨ ᱟᱢ ᱨᱮᱱ ᱠᱚᱲᱟ, ᱦᱮᱸ, ᱪᱤᱠᱟᱹᱭᱮᱱᱟ ᱠᱤᱱ ᱩᱱᱠᱤᱱ ᱫᱚ? ᱩᱱᱠᱩ ᱫᱚ ᱰᱟᱹᱜ ᱰᱟᱹᱜ ᱰᱤᱧ ᱠᱩᱧᱩᱨ ᱵᱟᱠᱩ᱾ ᱠᱩᱧᱩᱨ ᱵᱟᱠᱩ, ᱦᱮᱸ᱾ ᱤᱧ ᱫᱚ ᱟᱢᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱯᱞᱟ ᱠᱤᱱᱟ ᱵᱚᱱ᱾ ᱚ, ᱵᱟᱯᱞᱟ ᱠᱤᱱᱟ ᱵᱚᱱ᱾ ᱦᱳᱭ᱾ ᱛᱟᱨ ᱢᱟᱱᱮ ᱟᱢ ᱫᱚ ᱨᱟᱭᱵᱟᱨ ᱵᱟᱠᱷᱨᱟᱢ ᱦᱮᱡ ᱟᱠᱟᱱᱟ? ᱦᱮᱸ, ᱨᱟᱭᱵᱟᱨ, ᱨᱟᱭᱵᱟᱨ, ᱨᱟᱭᱵᱟᱨ᱾ ᱚᱱᱟ ᱜᱮ ᱢᱮᱱᱟ ᱛᱚ᱾ ᱢᱮᱱᱠᱷᱟᱱ ᱠᱟᱛᱷᱟ ᱫᱚ ᱦᱩᱭᱱᱟ ᱪᱮᱫ? ᱦᱮᱸ᱾ ᱟᱢᱟᱜ ᱠᱟᱛᱷᱟ ᱢᱟ ᱴᱷᱤᱠ ᱜᱮᱢ ᱟᱹᱜᱩ ᱟᱠᱟᱫ᱾ ᱦᱮᱸ᱾ ᱤᱧ ᱨᱮᱱ ᱠᱚᱲᱟ ᱵᱟᱹᱧ ᱠᱩᱞᱤ ᱞᱮᱠᱷᱟᱱ, ᱤᱧ ᱫᱚ ᱟᱢ ᱫᱚ ᱠᱟᱛᱷᱟ ᱫᱚ ᱵᱟᱝ ᱜᱤᱧ ᱮᱢᱟ ᱫᱟᱲᱮᱭᱟᱢ ᱠᱟᱱᱟ᱾ ᱠᱩᱞᱤ, ᱱᱤᱛ ᱜᱮ ᱠᱩᱞᱤ᱾ ᱦᱮᱸ, ᱱᱤᱛ ᱜᱤᱧ ᱠᱩᱞᱤᱭᱮᱭᱟ᱾ ᱢᱮᱱᱠᱷᱟᱱ ᱚᱲᱟᱜ ᱨᱮᱜᱮ ᱵᱟᱹᱱᱩᱜ ᱩᱱᱤ, ᱱᱤᱛ ᱤᱧ ᱠᱩᱞᱤᱭᱮᱭᱟ ᱢᱮᱱᱛᱮ᱾ ᱦᱚᱦᱚ ᱟᱭ ᱢᱮ ᱱᱚᱰᱮ᱾ ᱩᱱᱤ ᱫᱚ ᱚᱲᱟᱜ ᱨᱮᱫᱚ ᱵᱟᱹᱱᱩᱭᱟ, ᱵᱟᱨᱦᱮ ᱨᱮ ᱢᱮᱱᱟᱭᱟ᱾ ᱟᱫᱚ ᱵᱷᱤᱛᱨᱤ ᱦᱚᱦᱚ ᱟᱭ ᱢᱮ᱾ ᱦᱚᱦᱚ ᱠᱟᱛᱮ ᱦᱚᱸ ᱩᱱᱤ ᱫᱚ ᱵᱟᱝ ᱜᱮ ᱦᱤᱡᱩᱜᱚᱜᱼᱟ᱾ ᱛᱚᱵᱮ? ᱩᱱᱤ ᱫᱚ ᱵᱟᱨᱦᱮ ᱨᱮ ᱯᱟᱲᱦᱟᱜ ᱠᱟᱱᱟ᱾ ᱳᱦᱳ, ᱵᱟᱨᱦᱮ ᱫᱤᱥᱚᱢ ᱨᱮ? ᱦᱳᱭ, ᱦᱳᱭ᱾ ᱛᱚ ᱢᱤᱫ ᱫᱚᱢ ᱞᱟᱹᱭ ᱢᱮ, ᱵᱟᱝ ᱵᱟᱨᱦᱮ ᱫᱤᱥᱚᱢ ᱨᱮ ᱯᱟᱲᱦᱟᱜ ᱠᱟᱱᱟ, ᱵᱟᱨᱦᱮ ᱨᱮ ᱢᱮᱱᱟᱭᱟ᱾ ᱦᱮᱸ, ᱟᱫᱚᱧ ᱢᱮᱱᱫᱟ ᱪᱮᱫ? ᱦᱮᱸ᱾ ᱩᱱᱤ ᱛᱮᱦᱮᱧ ᱜᱮ ᱦᱤᱡᱩᱜ ᱫᱤᱱ ᱠᱟᱱ ᱛᱟᱭᱟ᱾ ᱦᱮᱸ᱾ ᱛᱮᱦᱮᱧ ᱮ ᱦᱮᱡ ᱞᱮᱱ ᱠᱷᱟᱱ ᱜᱮ ᱱᱟᱦᱟᱜ ᱤᱧ ᱫᱚ ᱱᱚᱣᱟ ᱠᱚ ᱠᱟᱛᱷᱟᱧ ᱞᱟᱹᱭ ᱟᱭᱟ᱾ ᱟᱨ ᱢᱤᱫ ᱫᱚᱢ ᱡᱩᱫᱤ ᱮᱵᱷᱮᱱ ᱞᱮᱱ ᱠᱷᱟᱱ, ᱦᱮᱸ, ᱛᱚᱵᱮ ᱩᱱᱤ ᱤᱧ ᱨᱮᱱ ᱢᱟᱨᱮ ᱜᱟᱛᱮ ᱨᱟᱥᱮᱱ ᱫᱚ ᱱᱟᱦᱟᱜ ᱤᱧ ᱵᱟᱲᱟᱭ ᱦᱚᱪᱚᱭᱮᱭᱟ᱾ ᱟᱸᱡᱚᱢ ᱢᱮ, ᱱᱚᱣᱟ ᱵᱟᱯᱞᱟ ᱫᱚ ᱮᱠᱫᱚᱢ ᱵᱟᱝ ᱥᱮᱫ ᱫᱚ ᱮᱠᱫᱚᱢ ᱡᱮᱱᱚ ᱵᱟᱝ ᱦᱩᱭᱩᱜ᱾ ᱟᱪᱪᱷᱟ, ᱪᱮᱫᱟᱜ ᱟᱪᱪᱷᱟ᱾ ᱥᱮ ᱩᱱᱤᱭᱟᱜ ᱫᱚ ᱯᱮᱭᱟ ᱠᱷᱟᱫᱟᱱ ᱢᱮᱱᱟᱜ ᱛᱟᱭᱟ, ᱦᱮᱸ᱾ ᱠᱨᱟᱥᱟᱨ ᱢᱮᱱᱟᱜ ᱛᱟᱭᱟ, ᱦᱮᱸ᱾ ᱡᱩᱢᱤ ᱡᱟᱭᱜᱟ ᱢᱟ ᱟᱭᱢᱟ᱾ ᱟᱪᱪᱷᱟ᱾ ᱠᱷᱟᱹᱞᱤᱢ ᱵᱮᱸᱜᱮᱫ ᱜᱚᱫ ᱠᱟᱜᱼᱟ, ᱚᱠᱟᱴᱟᱜ ᱠᱟᱱᱟ ᱵᱟᱢ ᱵᱩᱡᱷᱟᱹᱣ ᱧᱟᱢᱟ᱾ ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱤᱧ ᱡᱚᱛᱚ ᱠᱟᱛᱷᱟ ᱱᱟᱦᱟᱜ ᱤᱧ ᱨᱮᱱ ᱢᱮᱛᱟᱧ ᱞᱟᱹᱭᱟ᱾ ᱟᱪᱪᱷᱟ, ᱴᱷᱤᱠ ᱜᱮᱭᱟ᱾ ᱢᱟ, ᱟᱵᱮᱱ ᱫᱚ ᱦᱟᱸᱜ ᱛᱚᱵᱮ ᱚᱱᱟ ᱯᱷᱳᱱ ᱚᱱᱟ ᱛᱮᱜᱮ ᱨᱚᱯᱚᱲᱚᱜ ᱵᱮᱱ᱾ ᱦᱮᱸ, ᱦᱮᱸ᱾ ᱴᱷᱤᱠ ᱜᱮᱭᱟ, ᱢᱟ ᱛᱚᱵᱮ᱾ ᱚᱦᱚ, ᱚᱱᱮᱧ ᱦᱤᱲᱤᱧ ᱠᱟᱜᱼᱟ, ᱚᱱᱮ, ᱚᱱᱮ, ᱚᱱᱮ᱾ ᱪᱮᱫ ᱮᱢ ᱦᱤᱲᱤᱧ ᱠᱮᱫᱟ? ᱚᱱᱮ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ᱾ ᱟᱪᱪᱷᱟ, ᱟᱪᱪᱷᱟ᱾ ᱦᱮᱸ, ᱢᱟ, ᱢᱟ᱾ ᱚᱠᱟ ᱞᱮᱠᱟᱭᱟ? ᱛᱟᱭᱱᱚᱢ ᱥᱮᱫ ᱫᱚ ᱫᱷᱟᱹᱢᱯᱩ ᱪᱮᱬᱮ ᱞᱮᱠᱟ ᱟᱢ ᱫᱚᱢ ᱵᱚᱞᱚ᱾ ᱪᱮᱫ ᱮᱢ ᱢᱮᱱᱟ, 2026 ᱵᱚᱞᱚᱭᱮᱱᱟ ᱟᱨ ᱤᱧᱟᱹᱜ ᱫᱷᱟᱹᱢᱯᱩ ᱥᱚᱡ ᱠᱟᱛᱮ ᱵᱚᱞᱚᱭᱮᱱᱟ᱾ ᱚ, 26 ᱵᱚᱞᱚᱭᱮᱱᱟ, ᱟᱢᱟᱜ ᱫᱷᱟᱹᱢᱯᱩ ᱫᱚ ᱵᱚᱞᱚᱭᱮᱱᱟ᱾ ᱟᱨ ᱪᱮᱫ ᱤᱧ ᱢᱮᱱᱟ, ᱟᱹᱰᱤ ᱪᱮᱫ ᱤᱧ ᱢᱮᱱᱮᱫ ᱠᱷᱟᱱ ᱟᱢᱟᱜ ᱞᱟᱹᱴ ᱯᱷᱩᱴᱟᱹ ᱫᱚ ᱵᱟᱝ ᱪᱟᱵᱟᱜᱼᱟ᱾ ᱢᱟ ᱛᱚᱵᱮ, ᱤᱧ ᱵᱟᱹᱧ ᱵᱤᱞᱚᱢᱚᱜ ᱠᱟᱱᱟ, ᱤᱧ ᱪᱟᱞᱟᱜ ᱠᱟᱱᱟ, ᱟᱨ ᱟᱵᱮᱱ ᱫᱚ ᱚᱱᱟ ᱯᱷᱳᱱ ᱫᱟᱨᱟᱭ ᱛᱮᱜᱮ ᱨᱚᱯᱚᱲᱚᱜ ᱵᱮᱱ᱾ ᱟᱪᱪᱷᱟ, ᱟᱪᱪᱷᱟ᱾ ᱴᱷᱤᱠ ᱜᱮᱭᱟ, ᱢᱟ, ᱦᱳᱭ᱾ ᱦᱮᱸ, ᱴᱷᱤᱠ ᱜᱮᱭᱟ, ᱴᱷᱤᱠ ᱜᱮᱭᱟ᱾ ᱞᱟᱹᱴ ᱯᱷᱩᱴᱟᱹ ᱫᱚ ᱟᱨ ᱛᱤᱥ ᱦᱚᱸ ᱵᱟᱝ ᱪᱟᱵᱟ ᱞᱮᱱ ᱛᱟᱭᱟ᱾ ᱠᱟᱹᱴᱤᱡ ᱠᱷᱚᱱ ᱜᱮ ᱱᱚᱝᱠᱟ ᱜᱮ᱾ ᱟᱫᱚ ᱦᱮᱸᱛᱚ, ᱢᱟ, ᱟᱢ ᱫᱚ ᱵᱟᱝ ᱵᱤᱞᱚᱢ ᱠᱟᱛᱮ ᱩᱥᱟᱹᱨᱟ ᱜᱮ ᱩᱱᱠᱩ ᱫᱚ᱾ ᱚᱛᱮ ᱥᱮᱴᱮᱨ᱾ ᱤᱧ ᱢᱮᱛᱟᱢ ᱠᱟᱱ ᱜᱮᱭᱟ᱾ ᱟᱪᱪᱷᱟ ᱵᱮᱴᱟ, ᱱᱟᱯᱟᱭ ᱛᱮᱜᱮᱢ ᱥᱮᱴᱮᱨ ᱮᱱᱟ ᱛᱚ? ᱦᱮᱸ, ᱦᱚᱨ ᱰᱟᱦᱟᱨ ᱨᱮ ᱡᱟᱦᱟᱸ ᱢᱩᱥᱠᱤᱞ ᱵᱟᱝ ᱦᱩᱭ ᱞᱮᱱ ᱛᱟᱢᱟ ᱛᱚ? ᱦᱚᱨ ᱰᱟᱦᱟᱨ ᱨᱮ ᱡᱟᱦᱟᱸ ᱢᱩᱥᱠᱤᱞ ᱫᱚ ᱵᱟᱝ ᱦᱩᱭ ᱞᱮᱱᱟ᱾ ᱦᱮᱸ, ᱟᱢ ᱜᱚᱜᱚ ᱛᱟᱹᱞᱤᱧ ᱫᱚ ᱮᱱᱮ ᱮᱱᱮ ᱜᱮᱞᱤᱧ ᱜᱩᱱᱟᱹᱱᱚᱜ ᱠᱟᱱᱟ, ᱦᱚᱨ ᱰᱟᱦᱟᱨ ᱨᱮ ᱡᱟᱦᱟᱸ ᱢᱩᱥᱠᱤᱞ ᱦᱩᱭᱩᱜ ᱠᱟᱱ ᱛᱟᱢᱟ ᱥᱮ ᱪᱮᱫ? ᱵᱟᱝᱟ, ᱵᱟᱝᱟ᱾ ᱵᱟᱵᱟ, ᱢᱮᱱᱮᱫ ᱠᱟᱱ ᱛᱟᱦᱮᱸᱱ, ᱤᱧ ᱵᱟᱵᱟ ᱡᱚᱠᱷᱚᱱ ᱜᱮ ᱩᱱᱤ ᱚᱸᱰᱮ ᱩᱰᱩᱠ ᱪᱟᱞᱟᱣ ᱮᱱ, ᱚᱠᱚᱭ ᱛᱟᱦᱮᱸ ᱠᱟᱱ ᱛᱮ? ᱦᱚᱸ, ᱩᱱᱤ ᱚᱠᱚᱭ ᱛᱟᱦᱮᱸ ᱠᱟᱱᱟ? ᱦᱳᱭ᱾ ᱟᱨ ᱪᱮᱫ ᱞᱟᱹᱜᱤᱫ ᱟᱵᱚ ᱚᱲᱟᱜ ᱛᱮ ᱦᱮᱡ ᱞᱮᱱᱟ? ᱦᱮᱸ᱾ ᱵᱤᱴᱤ ᱟᱭᱳ, ᱢᱟᱥᱮ, ᱢᱟᱥᱮ, ᱩᱥᱟᱹᱨᱟ ᱞᱟᱹᱭ ᱜᱚᱫ ᱢᱮᱥᱮ᱾ ᱦᱮᱸ ᱜᱚ, ᱟᱢ ᱫᱚ ᱥᱟᱨᱟ ᱜᱷᱟᱹᱲᱤᱡ ᱤᱧ ᱜᱮ ᱰᱟᱦᱟᱨ ᱵᱟᱲᱟᱭ᱾ ᱢᱟᱥᱮ, ᱢᱟᱥᱮ, ᱤᱧ ᱜᱮ ᱞᱟᱹᱭ ᱦᱩᱭᱩᱜ᱾ ᱦᱮᱸ ᱜᱚ, ᱮᱢᱚᱱ ᱪᱮᱫ ᱠᱟᱛᱷᱟ ᱠᱟᱱᱟ? ᱟᱵᱮᱱ ᱡᱩᱫᱤ ᱵᱟᱵᱮᱱ ᱞᱟᱹᱭ ᱠᱷᱟᱱ, ᱤᱧ ᱪᱤᱠᱟᱹᱛᱤᱧ ᱵᱩᱡᱷᱟᱹᱣ ᱠᱮᱭᱟ? ᱠᱟᱛᱷᱟ ᱫᱚ ᱴᱷᱤᱠ ᱜᱮ ᱢᱮᱱᱮᱫ ᱠᱟᱱᱟ ᱵᱮᱴᱟ᱾ ᱡᱩᱫᱤ ᱟᱹᱞᱤᱧ ᱵᱟᱹᱞᱤᱧ ᱞᱟᱹᱭ ᱟᱢᱟ, ᱛᱚᱵᱮ ᱟᱢ ᱪᱤᱠᱟᱹᱛᱮᱢ ᱵᱩᱡᱷᱟᱹᱣ ᱫᱟᱲᱮ ᱠᱮᱭᱟ? ᱩᱱᱤ ᱫᱚ ᱟᱵᱚ ᱚᱲᱟᱜ ᱛᱮ ᱪᱮᱫ ᱞᱟᱹᱜᱤᱫ ᱦᱮᱡ ᱞᱮᱱᱟ ᱢᱮᱱᱛᱮ? ᱦᱮᱸ ᱵᱟᱵᱟ᱾ ᱴᱷᱤᱠ ᱜᱮᱭᱟ, ᱞᱟᱹᱭᱟᱢ ᱠᱟᱱᱟᱞᱤᱧ᱾ ᱩᱱᱤ ᱫᱚ ᱡᱟᱦᱟᱱ ᱵᱟᱹᱲᱤᱡ ᱞᱟᱹᱜᱤᱫ ᱫᱚ ᱵᱟᱝ ᱜᱮ ᱦᱮᱡ ᱞᱮᱱᱟ ᱵᱮᱴᱟ᱾ ᱛᱚᱵᱮ ᱪᱮᱫ ᱞᱟᱹᱜᱤᱫ ᱦᱮᱡ ᱞᱮᱱᱟ? ᱩᱱᱤ ᱫᱚ ᱢᱟᱱᱮ ᱦᱮᱡ ᱞᱮᱱᱟ ᱟᱢ ᱵᱟᱠᱷᱨᱟ ᱛᱮᱜᱮ ᱟᱨᱠᱤ᱾ ᱤᱧ ᱵᱟᱠᱷᱨᱟ ᱛᱮ? ᱦᱮᱸ, ᱛᱟᱨ ᱢᱟᱱᱮ ᱩᱱᱤ ᱫᱚ ᱟᱢ ᱵᱟᱠᱷᱨᱟ ᱛᱮ ᱨᱟᱭᱵᱟᱨ ᱞᱟᱹᱜᱤᱫ ᱦᱮᱡ ᱞᱮᱱᱟ ᱵᱮᱴᱟ᱾ ᱵᱟᱵᱟ, ᱤᱧ ᱢᱮᱱᱮᱫ ᱠᱟᱱ ᱛᱟᱦᱮᱱᱟ, ᱢᱟᱲᱟᱝ ᱨᱮ ᱪᱟᱹᱠᱨᱤ ᱠᱚ ᱧᱟᱢ ᱠᱟᱜ ᱞᱮᱜᱮ, ᱟᱫᱚ ᱱᱟᱦᱟᱜ ᱤᱧ ᱵᱟᱯᱞᱟᱜᱼᱟ᱾ ᱵᱮᱴᱟ, ᱟᱨ ᱡᱟᱦᱟᱸ ᱱᱟᱢᱵᱟᱨ ᱮᱢ ᱧᱟᱢ ᱟᱠᱟᱫᱟ, ᱟᱢᱟᱜ ᱪᱟᱹᱠᱨᱤ ᱫᱚ ᱦᱩᱭᱩᱜ ᱜᱮᱭᱟ᱾ ᱟᱨ ᱩᱱᱤ ᱚᱠᱟ ᱜᱷᱟᱨᱚᱸᱡᱽ ᱨᱮ ᱨᱟᱭᱵᱟᱨ ᱞᱟᱹᱜᱤᱫ ᱦᱮᱡ ᱞᱮᱱᱟ, ᱡᱩᱫᱤ ᱟᱢ ᱢᱤᱫ ᱫᱚᱢᱮᱢ ᱦᱮᱡ ᱞᱮᱱᱠᱷᱟᱱ ᱵᱟᱝ, ᱩᱱᱠᱩᱣᱟᱜ ᱫᱚ ᱟᱹᱰᱤ ᱟᱭᱢᱟ ᱥᱟᱭ ᱥᱚᱢᱯᱚᱛᱤ ᱢᱮᱱᱟᱜᱼᱟ, ᱴᱟᱠᱟ ᱯᱚᱭᱥᱟ ᱫᱷᱚᱱ ᱫᱚᱞᱚᱛ ᱪᱮᱫ ᱦᱚᱸ ᱵᱟᱠᱚ ᱚᱵᱷᱟᱵᱟ᱾ ᱚᱱᱟᱛᱮ ᱢᱮᱱᱫᱟ, ᱢᱤᱫᱴᱮᱡ ᱜᱮ ᱠᱩᱲᱤ ᱜᱤᱫᱽᱨᱟᱹ, ᱡᱩᱫᱤ ᱢᱤᱫ ᱫᱚᱢᱮᱢ ᱦᱮᱡ ᱞᱮᱠᱷᱟᱱ, ᱡᱟᱦᱟᱸ ᱛᱤᱥ ᱦᱤᱞᱳᱜ ᱟᱢᱟᱜ ᱜᱮ ᱵᱷᱟᱜᱮᱭᱟᱜ ᱫᱚ ᱦᱩᱭᱩᱜᱼᱟ ᱵᱮᱴᱟ᱾ ᱵᱟᱵᱟ, ᱵᱩᱡᱷᱟᱹᱜ ᱠᱟᱱᱟ, ᱟᱵᱮᱱ ᱫᱚᱵᱮᱱ ᱧᱮᱞ ᱠᱩᱥᱤ ᱩᱛᱟᱹᱨ ᱠᱟᱱᱟ᱾ ᱦᱮᱸ᱾ ᱵᱟᱵᱟ, ᱧᱮᱞ ᱵᱮᱱ, ᱠᱟᱹᱴᱤᱡ ᱠᱷᱚᱱᱟᱜ ᱨᱩᱢ ᱵᱟᱨ ᱞᱤᱧ ᱦᱟᱨᱟᱭᱮᱱᱟ, ᱢᱮᱱᱠᱷᱟᱱ ᱟᱵᱮᱱ ᱚᱠᱟᱨᱮ ᱚᱞᱚᱜ ᱯᱟᱲᱦᱟᱜ ᱵᱮᱱ ᱠᱩᱞ ᱠᱟᱫᱤᱧᱟ, ᱚᱸᱰᱮ ᱜᱤᱧ ᱪᱟᱞᱟᱣ ᱠᱟᱱᱟ᱾ ᱟᱵᱮᱱᱟᱜ ᱠᱟᱛᱷᱟ ᱵᱟᱹᱧ ᱯᱟᱨᱚᱢ ᱠᱟᱱᱟ᱾ ᱵᱟᱵᱟ, ᱛᱮᱦᱮᱧ ᱤᱧ ᱞᱟᱹᱜᱤᱫ ᱛᱮ ᱟᱵᱮᱱ ᱵᱟᱹᱦᱩ ᱵᱮᱱ ᱧᱮᱞ ᱠᱩᱥᱤ ᱠᱟᱱᱟ ᱵᱟᱵᱟ᱾ ᱟᱵᱮᱱ ᱡᱩᱫᱤ ᱵᱮᱱ ᱠᱩᱥᱤ ᱜᱮ ᱠᱷᱟᱱ, ᱤᱧ ᱦᱚᱧ ᱠᱩᱥᱤᱭᱟ ᱵᱟᱵᱟ᱾ ᱟᱪᱪᱷᱟ, ᱟᱪᱪᱷᱟ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱵᱟᱵᱟ, ᱢᱮᱱᱠᱷᱟᱱ ᱱᱚᱣᱟ ᱠᱩᱥᱤ ᱠᱷᱚᱵᱚᱨ ᱧᱮᱞ ᱠᱟᱛᱮ ᱞᱟᱹᱞᱟᱹᱭ ᱛᱮᱜᱮ ᱪᱟᱞᱟᱜ ᱵᱟᱵᱟ᱾ ᱵᱟᱵᱟ, ᱯᱨᱤᱭᱟᱝᱠᱟ ᱠᱟᱛᱷᱟᱭ ᱨᱚᱲ ᱠᱮᱫ᱾ ᱟᱹᱰᱤ ᱦᱤᱡᱩᱜ ᱯᱮ ᱛᱤᱨᱮ ᱫᱚ? ᱫᱟᱫᱟ, ᱯᱨᱤᱭᱟᱝᱠᱟ ᱴᱷᱮᱱ ᱪᱟᱞᱟᱣ ᱫᱚ ᱵᱟᱝ ᱦᱩᱭᱩᱜ ᱛᱟᱢᱟ᱾ ᱪᱮᱫᱟᱜ ᱵᱟᱵᱟ? ᱯᱨᱤᱭᱟᱝᱠᱟ ᱫᱚ ᱟᱵᱚ ᱚᱲᱟᱜ ᱨᱮᱜᱮ ᱢᱮᱱᱟᱭᱟ᱾ ᱟᱵᱚ ᱚᱲᱟᱜ ᱨᱮᱜᱮ ᱢᱮᱱᱟᱭᱟ? ᱦᱮᱸ ᱵᱮᱴᱟ᱾ ᱵᱟᱵᱟ, ᱪᱮᱫᱟᱜ ᱥᱮ ᱟᱭᱢᱟ ᱫᱤᱱ ᱠᱷᱚᱱᱟᱜ ᱵᱟᱝ ᱧᱮᱞ ᱠᱟᱫᱮᱭᱟ᱾ ᱟᱨ ᱩᱱᱤ ᱞᱟᱹᱜᱤᱫ ᱦᱚᱸ ᱟᱹᱰᱤ ᱫᱩᱠ ᱦᱟᱛᱟᱣ ᱵᱟᱵᱟ᱾ ᱦᱮᱸ᱾ ᱯᱨᱤᱭᱟᱝᱠᱟ ᱦᱚᱦᱚᱭ ᱢᱮᱥᱮ ᱵᱟᱵᱟ᱾ ᱴᱷᱤᱠ ᱜᱮᱭᱟ, ᱴᱷᱤᱠ ᱜᱮᱭᱟ᱾ ᱤᱧ ᱯᱨᱤᱭᱟᱝᱠᱟ ᱵᱤᱴᱤ ᱱᱤᱛ ᱦᱚᱦᱚᱭ ᱠᱟᱱᱟ᱾ ᱵᱤᱴᱤ ᱯᱨᱤᱭᱟᱝᱠᱟ, ᱮ ᱫᱮᱡ ᱥᱮ, ᱮ ᱡᱚᱦᱟᱨ ᱫᱟᱜ ᱟᱹᱜᱩᱭ ᱢᱮ᱾ ᱱᱩᱭ ᱟᱢ ᱫᱟᱫᱟᱭ ᱦᱮᱡ ᱟᱠᱟᱱᱟ᱾ ᱵᱤᱴᱤ ᱯᱨᱤᱭᱟᱝᱠᱟ, ᱫᱮᱱ ᱩᱥᱟᱹᱨᱟ ᱡᱚᱦᱟᱨ ᱫᱟᱜ ᱟᱹᱜᱩᱭ ᱢᱮ᱾ ᱮ ᱫᱩᱱᱤᱭᱟᱹ, ᱟᱢ ᱱᱚᱣᱟ ᱠᱷᱚᱵᱚᱨ ᱞᱮ ᱵᱟᱰᱟᱭ ᱦᱚᱪᱚ ᱢᱮᱭᱟ᱾ ᱪᱮᱫᱟᱜ ᱟᱢ ᱱᱤᱱᱟᱹᱜ ᱢᱚᱡᱽ ᱛᱮ ᱵᱟᱢ ᱚᱞ ᱫᱟᱲᱮᱭᱟᱜᱼᱟ ᱵᱮᱴᱟ? ᱚᱱᱟ ᱠᱷᱟᱹᱛᱤᱨ ᱛᱮ ᱟᱢ ᱫᱚ ᱱᱚᱣᱟ ᱠᱷᱚᱵᱚᱨ ᱫᱚ ᱵᱟᱝ ᱜᱮᱞᱮ ᱵᱟᱰᱟᱭ ᱦᱚᱪᱚ ᱠᱟᱫᱮᱭᱟ ᱵᱮᱴᱟ᱾ ᱚᱠᱟ ᱞᱮᱠᱟᱭᱮᱢ ᱢᱮᱱᱫᱟ? ᱧᱮᱞᱮᱫ ᱠᱟᱱ? ᱚᱱᱟ ᱫᱚ ᱥᱮᱨᱢᱟ ᱠᱷᱚᱱ ᱞᱚᱦᱚᱫ ᱠᱟᱱᱟ᱾ ᱥᱮᱨᱢᱟ ᱨᱮᱭᱟᱜ? ᱦᱳᱭ, ᱥᱮᱨᱢᱟ ᱨᱮᱭᱟᱜ᱾ ᱟᱪᱪᱷᱟ, ᱢᱟᱨᱟᱝᱵᱟ, ᱯᱷᱳᱱ ᱠᱟᱛᱮ ᱞᱟᱹᱭᱟᱫ ᱢᱮᱭᱟ? ᱦᱮᱸ, ᱵᱟᱯᱞᱟ ᱠᱟᱛᱷᱟ ᱫᱚ ᱵᱟᱰᱟᱭ ᱦᱚᱪᱚ ᱠᱤᱫᱤᱧᱟ᱾ ᱚᱦᱚ, ᱚᱱᱮ ᱪᱚ᱾ ᱟᱫᱚᱧ ᱢᱮᱱᱟ ᱪᱮᱫ, ᱟᱢ ᱫᱚ ᱱᱚᱛᱮᱱᱟᱜ ᱠᱟᱹᱢᱤ ᱧᱮᱞ ᱛᱟᱞᱟᱝ ᱢᱮ, ᱟᱨ ᱤᱧ ᱫᱚ ᱟᱵᱚᱨᱮᱱ ᱛᱤᱱᱟᱹᱜ ᱯᱮᱲᱟ ᱯᱩᱨᱵᱷᱩ ᱢᱮᱱᱟᱜ ᱠᱚᱣᱟ, ᱩᱱᱠᱩ ᱫᱚ ᱡᱚᱛᱚ ᱤᱧ ᱞᱟᱹᱭ ᱠᱚᱣᱟ᱾ ᱴᱷᱤᱠ, ᱴᱷᱤᱠ᱾ ᱦᱮᱸ, ᱤᱧ ᱵᱟᱹᱧ ᱵᱤᱞᱚᱢᱚᱜ ᱠᱟᱱᱟ, ᱤᱧ ᱟᱵᱚᱨᱮᱱ ᱛᱤᱱᱟᱹᱜ ᱯᱮᱲᱟ ᱯᱩᱨᱵᱷᱩ ᱢᱮᱱᱟᱜ ᱠᱚᱣᱟ, ᱩᱱᱠᱩ ᱞᱟᱹᱞᱟᱹᱭ ᱤᱧ ᱩᱰᱩᱠᱚᱜ ᱠᱟᱱᱟ, ᱟᱨ ᱟᱢ ᱫᱚ ᱟᱛᱳ ᱨᱮᱱ ᱢᱟᱹᱡᱷᱤ ᱦᱟᱲᱟᱢ, ᱩᱱᱠᱩ ᱡᱚᱜᱽ ᱯᱟᱨᱟᱱᱤᱠ, ᱩᱱᱠᱩ ᱠᱚᱫᱚ ᱟᱢ ᱜᱮ ᱞᱟᱹᱭ ᱠᱚ ᱛᱟᱞᱟᱝ ᱢᱮ᱾ ᱴᱷᱤᱠ ᱜᱮᱭᱟ, ᱴᱷᱤᱠ ᱜᱮᱭᱟ, ᱢᱟ ᱛᱚᱵᱮ, ᱦᱮᱸ? ᱢᱟ ᱛᱚᱵᱮ᱾ ᱨᱮᱦᱱᱟ ᱵᱤᱴᱤ ᱦᱚᱸ ᱵᱟᱞᱟᱝ ᱵᱟᱰᱟᱭ ᱦᱚᱪᱚ ᱠᱟᱫᱮᱭᱟ᱾ ᱟᱨ ᱦᱮᱡ ᱞᱮᱱᱠᱷᱟᱱ ᱱᱚᱣᱟ ᱠᱟᱛᱷᱟᱭ ᱟᱸᱡᱚᱢ ᱠᱮᱫ ᱟᱹᱰᱤ ᱟᱹᱰᱤ ᱨᱟᱹᱥᱠᱟᱹ ᱨᱮ᱾ ᱛᱟᱭ ᱜᱮ? ᱪᱮᱫ ᱵᱮᱯᱟᱨ? ᱩᱱᱤ ᱫᱚ ᱚᱠᱚᱭ ᱛᱟᱦᱮᱸ ᱠᱟᱱᱟ? ᱟᱨ ᱩᱱᱤ ᱥᱚᱸᱜᱮ ᱪᱮᱫ ᱮᱢ ᱨᱚᱯᱚᱲ ᱠᱟᱱ ᱛᱟᱦᱮᱱᱟ? ᱦᱚᱸ, ᱩᱱᱤ ᱫᱚ ᱟᱵᱚᱨᱮᱱ ᱠᱟᱹᱢᱤ ᱠᱚᱲᱟ ᱴᱚᱴᱚ᱾ ᱠᱟᱹᱢᱤᱭᱟᱹ ᱠᱚᱲᱟ ᱴᱚᱴᱚ? ᱦᱳᱭ᱾ ᱪᱮᱫ ᱠᱟᱛᱷᱟᱢ ᱢᱮᱱ ᱫᱟ ᱫᱟᱭ? ᱦᱳᱭ, ᱟᱫᱚ ᱩᱱᱤ ᱫᱚ ᱤᱧ ᱨᱮᱱ ᱢᱟᱨᱮ ᱜᱟᱛᱮ ᱴᱷᱮᱱ ᱪᱟᱞᱟᱣ ᱞᱮᱱᱟ᱾ ᱪᱟᱞᱟᱣ ᱞᱮᱱᱟ? ᱦᱳᱭ, ᱤᱧ ᱜᱮᱧ ᱯᱷᱳᱱ ᱞᱮᱫᱮᱭᱟ᱾ ᱢᱮᱱᱠᱷᱟᱱ ᱪᱮᱫᱟᱜ ᱫᱟᱭ? ᱦᱳᱭ, ᱟᱫᱚ ᱤᱧ ᱨᱮᱱ ᱢᱟᱨᱮ ᱜᱟᱛᱮ ᱨᱮᱱ ᱠᱚᱲᱟ ᱟᱹᱰᱤ ᱰᱷᱮᱨ ᱚᱞ ᱯᱟᱲᱦᱟᱣ ᱟᱠᱟᱱᱟ᱾ ᱟᱫᱚ ᱪᱤᱠᱟᱹᱭᱮᱱᱟ ᱰᱟᱭᱰᱤ? ᱵᱟᱯᱞᱟ ᱠᱟᱛᱷᱟᱭ ᱡᱩᱛ ᱟᱹᱜᱩ ᱠᱮᱫᱟ᱾ ᱵᱟᱯᱞᱟ? ᱦᱳᱭ᱾ ᱚᱠᱚᱭ ᱵᱟᱯᱞᱟ ᱰᱟᱭᱰᱤ? ᱟᱢᱟᱜ ᱟᱨ ᱱᱤᱢᱟᱜ᱾ ᱰᱟᱭᱰᱤ! ᱱᱚᱣᱟ ᱫᱚ ᱪᱮᱫ ᱠᱟᱛᱷᱟᱢ ᱢᱮᱱᱫᱟ ᱰᱟᱭᱰᱤ? ᱤᱧᱟᱹᱜ ᱵᱟᱯᱞᱟ? ᱢᱮᱱᱠᱷᱟᱱ ᱰᱟᱭᱰᱤ, ᱤᱧ ᱫᱚ ᱵᱟᱹᱧ ᱵᱟᱯᱞᱟᱜᱼᱟ᱾ ᱪᱮᱫᱟᱜ ᱥᱮ ᱤᱧᱟᱹᱜ ᱢᱚᱱᱮ ᱤᱪᱪᱷᱟᱹ ᱢᱮᱱᱟᱜ ᱛᱤᱧᱟ, ᱤᱧ ᱫᱚ ᱟᱨᱦᱚᱸᱧ ᱯᱟᱲᱦᱟᱜᱼᱟ᱾ ᱵᱤᱴᱤ, ᱵᱟᱯᱞᱟ ᱠᱟᱛᱮ ᱦᱚᱸᱢ ᱚᱞ ᱯᱟᱲᱦᱟᱣ ᱫᱟᱲᱮᱭᱟᱜ ᱜᱮᱭᱟ᱾ ᱟᱨ ᱱᱚᱣᱟ ᱫᱚ ᱢᱤᱫ ᱫᱤᱱ ᱵᱟᱝ ᱢᱤᱫ ᱫᱤᱱ ᱡᱟᱶᱟᱭ ᱚᱲᱟᱜ ᱫᱚ ᱪᱟᱞᱟᱜ ᱛᱮᱜᱮ ᱦᱩᱭᱩᱜ ᱛᱟᱢᱟ᱾ ᱰᱟᱭᱰᱤ, ᱵᱟᱨ ᱵᱟᱨ ᱠᱟᱛᱮ ᱤᱧ ᱢᱮᱛᱟᱢ ᱠᱟᱱᱟ, ᱪᱮᱫᱟᱜ ᱤᱧᱟᱹᱜ ᱠᱟᱛᱷᱟ ᱫᱚ ᱵᱟᱢ ᱟᱸᱡᱚᱢ ᱫᱟ? ᱤᱧ ᱢᱮᱛᱟᱢ ᱠᱟᱱᱟ ᱵᱟᱨ ᱵᱟᱨ, ᱵᱟᱹᱧ ᱵᱟᱯᱞᱟᱜᱼᱟ, ᱵᱟᱹᱧ ᱵᱟᱯᱞᱟᱜᱼᱟ, ᱵᱟᱹᱧ ᱵᱟᱯᱞᱟᱜᱼᱟ᱾ ᱞᱟᱹᱭ ᱢᱮ ᱵᱤᱴᱤ! ᱤᱧ ᱠᱷᱚᱱ ᱵᱟᱹᱲᱛᱤ ᱵᱟᱢ ᱨᱚᱲᱟ᱾ ᱟᱨ ᱤᱧ ᱚᱠᱟ ᱵᱟᱯᱞᱟ ᱠᱟᱛᱷᱟᱧ ᱡᱩᱛ ᱠᱮᱫᱟ, ᱛᱚ ᱵᱟᱯᱞᱟ ᱫᱚ ᱦᱩᱭᱩᱜᱼᱟ ᱛᱚ ᱦᱩᱭᱩᱜᱼᱟ᱾ ᱟᱨ ᱱᱮ ᱟᱭᱵᱟᱨ ᱵᱤᱴᱤ ᱢᱚᱡᱽ ᱛᱮ ᱥᱟᱢᱡᱷᱟᱣ ᱮᱢ, ᱟᱨ ᱵᱟᱝᱠᱷᱟᱱ ᱤᱧ ᱠᱷᱚᱱ ᱵᱟᱹᱲᱤᱡ ᱚᱠᱚᱭ ᱦᱚᱸ᱾ ᱰᱟᱭᱰᱤ! ᱮᱭ ᱰᱟᱭᱰᱤ, ᱟᱢ ᱜᱮ ᱵᱩᱡᱷᱟᱹᱣ ᱢᱮ᱾ ᱪᱮᱫᱟᱜ ᱥᱮ ᱤᱧ ᱪᱮᱛᱟᱱ ᱠᱷᱟᱹᱞᱤ ᱵᱷᱤᱲ ᱟᱠᱟᱱᱟ᱾ ᱟᱢ ᱡᱩᱫᱤ ᱰᱟᱭᱰᱤᱢ ᱵᱩᱡᱷᱟᱹᱣ ᱮ ᱠᱷᱟᱡ, ᱛᱚᱵᱮ ᱟᱢᱟᱜ ᱠᱟᱛᱷᱟ ᱫᱚ ᱮᱠᱟᱞ ᱛᱮ ᱵᱟᱝ ᱜᱮ ᱵᱟᱝ᱾ ᱫᱤᱫᱤ, ᱧᱮᱞᱮᱫ ᱠᱟᱱ ᱜᱮᱭᱟᱢ, ᱟᱢ ᱵᱟᱵᱟ ᱟᱹᱰᱤ ᱡᱳᱨᱮ ᱨᱟᱸᱜᱟᱣ ᱠᱟᱱᱟ᱾ ᱟᱢ ᱢᱟᱢ ᱵᱟᱰᱟᱭ ᱜᱮᱭᱟ ᱥᱮ, ᱟᱢ ᱵᱟᱵᱟᱭ ᱨᱟᱸᱜᱟᱣ ᱞᱮᱱᱠᱷᱟᱱ ᱟᱢ ᱵᱟᱵᱟ ᱪᱮᱛᱟᱱ ᱨᱮ ᱤᱧ ᱫᱚ ᱵᱟᱝ ᱦᱩᱭᱩᱜ ᱛᱤᱧᱟ᱾ ᱟᱨ ᱟᱡ ᱵᱟᱵᱟ ᱚᱠᱟ ᱠᱟᱛᱷᱟᱭ ᱢᱮᱱᱟ, ᱚᱱᱟ ᱫᱚ ᱯᱩᱨᱟᱹ ᱜᱮᱭᱟ᱾ ᱚᱱᱟ ᱛᱮᱜᱤᱧ ᱢᱮᱱᱫᱟ, ᱱᱚᱣᱟ ᱵᱟᱯᱞᱟ ᱩᱥᱟᱹᱨᱟ ᱜᱮ ᱦᱩᱭ ᱦᱚᱪᱚᱭ᱾ ᱪᱮᱫᱟᱜ ᱥᱮ